ᱢᱤᱫ ᱫᱤᱱ ᱢᱤᱫᱴᱟᱝ ᱜᱤᱫᱽᱨᱟᱹ ᱥᱟᱹᱢᱩᱫ ᱟᱲᱮ ᱨᱮ ᱠᱷᱮᱞᱳᱰ ᱠᱟᱱ ᱛᱟᱦᱮᱱᱟ᱾ ᱠᱷᱮᱞᱳᱰ ᱠᱷᱮᱞᱳᱰ ᱚᱠᱛᱚ ᱥᱟᱹᱢᱩᱫ ᱨᱮᱱᱟᱜ ᱦᱮᱞᱠᱟᱣ ᱫᱟᱜ ᱛᱮ ᱩᱱᱤᱭᱟᱜ ᱪᱟᱹᱴᱠᱤ ᱫᱚ ᱥᱟᱹᱢᱩᱫ ᱨᱮ ᱦᱮᱞᱠᱟᱣ ᱪᱟᱞᱟᱣ ᱮᱱ ᱛᱟᱭᱟ᱾ ᱟᱫᱚ ᱚᱱᱟ ᱧᱮᱞᱛᱮ ᱩᱱᱤ ᱜᱤᱫᱽᱨᱟᱹ ᱫᱚ ᱟᱹᱰᱤ ᱜᱮ ᱨᱟᱹᱜᱤᱭᱮᱱᱟ, ᱟᱹᱰᱤ ᱟᱹᱲᱤᱥᱮᱱᱟ ᱟᱨ ᱥᱟᱹᱢᱩᱫ ᱨᱮᱱᱟᱜ ᱜᱤᱛᱤᱞ ᱨᱮ ᱚᱞ ᱦᱚᱴᱚ ᱠᱟᱫᱟ, "ᱱᱩᱭ ᱥᱟᱹᱢᱩᱫ ᱫᱚ ᱟᱹᱰᱤ ᱜᱮ ᱱᱤᱥᱴᱩᱨ ᱜᱮᱭᱟ, ᱤᱧᱟᱹᱜ ᱪᱟᱹᱴᱠᱤ ᱠᱩᱢᱵᱽᱲᱩ ᱟᱠᱟᱫ ᱛᱤᱧᱟᱹ, ᱱᱩᱭ ᱫᱚ ᱠᱩᱢᱵᱽᱲᱩ ᱜᱮᱭᱟ᱾" ᱟᱨ ᱢᱤᱫ ᱫᱤᱱ ᱢᱤᱫᱴᱟᱝ ᱦᱚᱲ ᱚᱱᱟ ᱥᱟᱹᱢᱩᱫ ᱨᱮ ᱦᱟᱹᱠᱩ ᱥᱟᱵ ᱮ ᱥᱮᱱ ᱮᱱᱟ᱾ ᱟᱭᱢᱟ ᱦᱟᱹᱠᱩᱭ ᱧᱟᱢ ᱠᱮᱫ ᱠᱚᱣᱟ᱾ ᱟᱭᱢᱟ ᱦᱟᱹᱠᱩᱭ ᱧᱟᱢ ᱠᱮᱫ ᱠᱚ ᱠᱷᱟᱱ ᱩᱱᱤ ᱦᱚᱸ ᱟᱹᱰᱤ ᱜᱮ ᱨᱟᱹᱥᱠᱟᱹᱭᱮᱱᱟ᱾ ᱟᱨ ᱨᱟᱹᱥᱠᱟᱹ ᱛᱮ ᱚᱱᱟ ᱥᱟᱹᱢᱩᱫ ᱨᱮᱱᱟᱜ ᱜᱤᱛᱤᱞ ᱨᱮ ᱚᱞ ᱦᱚᱴᱚ ᱠᱟᱫᱟ, "ᱱᱩᱭ ᱥᱟᱹᱢᱩᱫ ᱫᱚ ᱟᱹᱰᱤ ᱜᱮ ᱵᱷᱟᱹᱜᱤ ᱜᱮᱭᱟ, ᱤᱧ ᱡᱚᱢᱟᱜ ᱮ ᱮᱢᱟᱹᱧ ᱠᱟᱱᱟ, ᱤᱧᱟᱹᱜ ᱡᱤᱭᱚᱱᱮ ᱵᱟᱧᱪᱟᱣᱮᱫ ᱛᱤᱧᱟᱹ᱾" ᱢᱤᱫ ᱫᱤᱱ ᱢᱤᱫᱴᱟᱝ ᱦᱚᱲ ᱚᱱᱟ ᱥᱟᱹᱢᱩᱫ ᱨᱮ ᱯᱟᱭᱨᱟᱜ ᱮ ᱥᱮᱱ ᱮᱱᱟ᱾ ᱯᱟᱭᱨᱟ ᱯᱟᱭᱨᱟ ᱛᱩᱞᱩᱡ ᱩᱱᱩᱢ ᱜᱚᱡ ᱮᱱᱟᱭ᱾ ᱩᱱᱤ ᱨᱮᱱ ᱚᱲᱟᱜ ᱦᱚᱲ ᱟᱹᱰᱤ ᱠᱚ ᱨᱟᱹᱜᱤᱭᱮᱱᱟ, ᱟᱹᱰᱤ ᱠᱚ ᱟᱹᱲᱤᱥᱮᱱᱟ ᱟᱨ ᱩᱱᱠᱩ ᱦᱚᱸ ᱚᱱᱟ ᱥᱟᱹᱢᱩᱫ ᱨᱮᱱᱟᱜ ᱜᱤᱛᱤᱞ ᱨᱮᱠᱚ ᱚᱞ ᱦᱚᱴᱚ ᱠᱟᱫᱟ, "ᱱᱩᱭ ᱥᱟᱹᱢᱩᱫ ᱫᱚ ᱱᱤᱥᱴᱩᱨ ᱜᱮᱭᱟᱭ, ᱱᱩᱭ ᱥᱟᱹᱢᱩᱫ ᱫᱚᱭ ᱠᱷᱩᱱᱤ ᱜᱮᱭᱟ, ᱟᱞᱮ ᱨᱮᱱ ᱦᱚᱲᱮ ᱜᱚᱡ ᱟᱠᱟᱫᱮᱭᱟ᱾" ᱚᱱᱠᱟ ᱜᱮ ᱢᱤᱫᱴᱟᱝ ᱨᱮᱸᱜᱮᱡ ᱦᱚᱲ ᱢᱤᱫ ᱫᱤᱱ ᱚᱱᱟ ᱥᱟᱹᱢᱩᱫ ᱟᱲᱮ ᱟᱲᱮ ᱛᱮ ᱛᱟᱲᱟᱢ ᱛᱟᱲᱟᱢ ᱛᱮ ᱪᱟᱞᱟᱜ ᱠᱟᱱ ᱛᱟᱦᱮᱱᱟ᱾ ᱛᱟᱲᱟᱢ ᱛᱟᱲᱟᱢ ᱛᱮ ᱪᱟᱞᱟᱜ ᱡᱚᱠᱷᱟᱡ ᱟᱭᱢᱟ ᱢᱩᱠᱛᱟᱹ ᱧᱟᱢ ᱠᱮᱫᱟ ᱟᱨ ᱚᱱᱟ ᱢᱩᱠᱛᱟᱹ ᱧᱟᱢ ᱠᱟᱛᱮ ᱟᱹᱰᱤ ᱜᱮ ᱨᱟᱹᱥᱠᱟᱹᱭᱮᱱᱟ᱾ ᱟᱨ ᱨᱟᱹᱥᱠᱟᱹ ᱠᱟᱛᱮ ᱩᱱᱤ ᱦᱚᱸ ᱥᱟᱹᱢᱩᱫ ᱨᱮᱱᱟᱜ ᱜᱤᱛᱤᱞ ᱨᱮ ᱚᱞ ᱠᱮᱫᱟ, "ᱱᱩᱭ ᱥᱟᱹᱢᱩᱫ ᱫᱚ ᱟᱹᱰᱤ ᱜᱮ ᱵᱷᱟᱹᱜᱤ ᱜᱮᱭᱟ, ᱤᱧᱟᱹᱜ ᱡᱤᱣᱤᱭ ᱥᱟᱶᱟᱨ ᱠᱮᱫ ᱛᱤᱧᱟᱹ, ᱤᱧ ᱨᱮᱱ ᱚᱲᱟᱜ ᱦᱚᱲᱮ ᱵᱟᱧᱪᱟᱣ ᱠᱮᱫ ᱠᱚ ᱛᱤᱧᱟᱹ᱾" ᱴᱷᱤᱠ ᱚᱱᱠᱟ ᱜᱮ ᱟᱢᱟᱜ ᱞᱟᱭᱤᱯᱷ ᱨᱮᱦᱚᱸ ᱟᱭᱢᱟ ᱦᱚᱲ ᱠᱚ ᱦᱤᱡᱩᱜᱼᱟ, ᱟᱭᱢᱟ ᱦᱚᱲ ᱠᱚ ᱪᱟᱞᱟᱜᱼᱟ᱾ ᱚᱠᱚᱭ ᱫᱚᱠᱚ ᱠᱩᱥᱤᱭᱟᱢᱟ, ᱚᱠᱚᱭ ᱫᱚ ᱵᱟᱝ ᱠᱚ ᱠᱩᱥᱤᱭᱟᱢᱟ, ᱚᱠᱚᱭ ᱫᱚᱠᱚ ᱫᱩᱞᱟᱹᱲ ᱢᱮᱭᱟ, ᱚᱠᱚᱭ ᱫᱚᱠᱚ ᱦᱤᱝᱥᱟᱹ ᱢᱮᱭᱟ, ᱚᱠᱚᱭ ᱫᱚ ᱟᱢᱟᱜ ᱠᱟᱹᱢᱤ ᱧᱮᱞ ᱛᱮᱠᱚ ᱟᱹᱲᱤᱥᱚᱜᱼᱟ, ᱚᱠᱚᱭ ᱫᱚ ᱟᱢᱟᱜ ᱠᱟᱹᱢᱤ ᱧᱮᱞ ᱛᱮᱠᱚ ᱵᱷᱟᱹᱜᱤ ᱠᱚ ᱵᱩᱡᱟ᱾ ᱟᱫᱚ ᱚᱠᱚᱭ ᱟᱢᱟᱜ ᱡᱤᱭᱚᱱ ᱨᱮ ᱦᱤᱡᱩᱜ ᱠᱟᱱ, ᱥᱮ ᱚᱠᱚᱭᱮ ᱪᱟᱞᱟᱜ ᱠᱟᱱ, ᱚᱠᱚᱭᱮ ᱟᱹᱲᱤᱥᱟᱢ ᱠᱟᱱ, ᱚᱠᱚᱭᱮ ᱠᱟᱹᱦᱤᱥᱟᱢ ᱠᱟᱱ, ᱥᱮ ᱚᱠᱚᱭᱮ ᱫᱩᱞᱟᱹᱲᱟᱢ ᱠᱟᱱ, ᱚᱠᱚᱭᱮ ᱢᱚᱡᱟᱢ ᱠᱟᱱ, ᱚᱱᱟ ᱠᱚ ᱵᱟᱝ ᱵᱷᱟᱵᱽᱱᱟ ᱪᱤᱱᱛᱟᱹ ᱠᱟᱛᱮ ᱞᱟᱦᱟ ᱥᱮᱱ ᱛᱟᱲᱟᱢ ᱤᱫᱤ ᱢᱮ, ᱟᱢᱟᱜ ᱠᱟᱹᱢᱤ ᱫᱚ ᱥᱟᱠᱥᱮᱥᱚᱜ ᱜᱮᱭᱟ᱾